ᱡᱚᱦᱟᱨ ᱥᱟᱱᱟᱢ ᱠᱚ᱾ ᱥᱟᱱᱛᱟᱲ ᱠᱚᱫᱚ ᱪᱟ ᱡᱟᱹᱛᱤ ᱠᱟᱱᱟ ᱠᱚ᱾ ᱱᱚᱣᱟ ᱟᱭᱰᱮᱱᱴᱤᱴᱤ ᱤᱧ ᱫᱚ ᱵᱟᱹᱧ ᱮᱢᱮᱫᱼᱟ᱾ ᱱᱚᱣᱟ ᱟᱭᱰᱮᱱᱴᱤᱴᱤ ᱫᱚ ᱥᱟᱱᱛᱟᱲ ᱠᱚᱠᱚ ᱮᱢ ᱦᱚᱪᱚ ᱟᱠᱟᱱᱟ ᱟᱥᱟᱢ ᱥᱚᱨᱠᱟᱨ ᱦᱚᱛᱮ ᱛᱮ᱾ ᱟᱵᱚ ᱜᱩᱜᱚᱞ ᱨᱮᱵᱚᱱ ᱥᱟᱨᱪ ᱞᱮᱠᱷᱟᱱ ᱱᱚᱰᱮ ᱵᱚᱱ ᱧᱟᱢ ᱫᱟᱲᱮᱭᱟᱜᱼᱟ, ᱜᱩᱜᱚᱞ ᱨᱮ ᱱᱚᱣᱟ PIB ᱨᱮ᱾ ᱟᱨ ᱱᱚᱣᱟ ᱩᱯᱨᱩᱢ ᱥᱟᱱᱛᱟᱲ ᱠᱚ ᱥᱚᱨᱠᱟᱨᱮ ᱮᱢᱟ ᱠᱚᱨᱮ ᱛᱤᱱᱟᱹᱜ ᱛᱤ ᱢᱮᱱᱟᱜ ᱛᱟᱠᱚᱣᱟ, ᱩᱱᱟᱹᱜ ᱠᱷᱚᱱ ᱡᱟᱹᱥᱛᱤ ᱛᱤ ᱢᱮᱱᱟᱜ ᱛᱟᱠᱚᱣᱟ ᱟᱵᱚᱨᱮᱱ ᱥᱟᱱᱛᱟᱲ ᱞᱤᱰᱟᱨ ᱟᱨ ᱡᱚᱛᱚ ᱦᱚᱲ ᱠᱚᱨᱮ᱾ ᱚᱱᱮ ᱩᱱᱠᱩ ᱫᱚ ᱛᱮᱦᱮᱧ ᱟᱠᱚᱣᱟᱜ ᱟᱥᱚᱞ ᱩᱯᱨᱩᱢ ᱥᱟᱱᱛᱟᱲ ᱢᱮᱱᱚᱜᱚᱜ ᱫᱚ ᱵᱟᱝ ᱠᱚ ᱠᱩᱥᱤᱭᱟᱜᱼᱟ᱾ ᱟᱨ ᱱᱚᱣᱟ ᱨᱮᱭᱟᱜ ᱢᱟᱨᱟᱝ ᱠᱟᱨᱚᱱ ᱫᱚ ᱦᱩᱭᱩᱜ ᱠᱟᱱᱟ ᱯᱟᱭᱥᱟ᱾ ᱛᱮᱦᱮᱧ ᱠᱟᱹᱴᱤᱡ ᱪᱟᱞᱟᱝ ᱯᱟᱭᱥᱟ ᱞᱟᱹᱜᱤᱫ ᱟᱵᱚᱨᱮᱱ ᱟᱹᱭᱩᱨ ᱠᱚ ᱥᱮ ᱥᱟᱱᱛᱟᱲ ᱠᱚ ᱱᱩᱱᱟᱹᱜ ᱵᱚᱱ ᱧᱩᱨᱦᱟᱹ ᱟᱠᱟᱱᱟ ᱡᱮ ᱡᱟᱹᱛ ᱩᱯᱨᱩᱢ ᱟᱹᱠᱷᱨᱤᱧ ᱠᱟᱛᱮᱫ ᱚᱱᱟ ᱧᱟᱢ ᱞᱟᱹᱜᱤᱫ ᱠᱚ ᱫᱟᱹᱲ ᱞᱟᱦᱟᱭᱮᱫ ᱠᱟᱱᱟ᱾ ᱛᱮᱦᱮᱧ ᱥᱟᱱᱛᱟᱲ ᱠᱚ ᱪᱟ ᱡᱟᱹᱛᱤ ᱦᱩᱭᱩᱜ, ᱚᱱᱟ ᱫᱚ ᱞᱟᱦᱟ ᱫᱤᱱ ᱠᱚᱨᱮ ᱵᱟᱝ ᱠᱮᱴᱮᱡ ᱟᱠᱟᱱ ᱛᱟᱦᱮᱸᱱᱟ᱾ ᱞᱟᱦᱟ ᱫᱤᱱ ᱠᱚᱨᱮᱱᱟᱜ ᱟᱹᱰᱤ ᱩᱛᱟᱹᱨ ᱥᱟᱱᱛᱟᱲ ᱠᱚᱣᱟᱜ ᱠᱟᱥᱴ ᱥᱟᱨᱴᱤᱯᱷᱤᱠᱮᱴ ᱠᱚᱨᱮ ᱵᱚᱱ ᱧᱮᱞ ᱞᱮᱠᱷᱟᱱ, ᱚᱱᱟ ᱨᱮ ᱠᱚᱢᱩᱱᱤᱴᱤ ᱥᱟᱱᱛᱟᱲ ᱢᱚᱛᱚ ᱜᱮ ᱚᱞ ᱢᱮᱱᱟᱜᱼᱟ᱾ ᱢᱮᱱᱠᱷᱟᱱ ᱱᱤᱛᱚᱜᱟᱜ ᱠᱟᱥᱴ ᱥᱟᱨᱴᱤᱯᱷᱤᱠᱮᱴ ᱠᱚᱨᱮ ᱵᱚᱱ ᱧᱮᱞ ᱞᱮᱠᱷᱟᱱ, ᱥᱟᱱᱛᱟᱲ ᱠᱚ ᱴᱤ ᱴᱨᱟᱭᱤᱵᱥ, ᱮᱠᱥ ᱴᱤ ᱴᱨᱟᱭᱤᱵ ᱞᱮᱠᱟᱛᱮ ᱠᱚ ᱚᱞᱮᱫ ᱠᱚ ᱠᱟᱱᱟ᱾ ᱟᱨ ᱱᱚᱣᱟ ᱨᱮᱭᱟᱜ ᱢᱟᱨᱟᱝ ᱠᱟᱨᱚᱱ ᱫᱚ ᱦᱩᱭᱩᱜ ᱠᱟᱱᱟ, ᱥᱟᱱᱛᱟᱲ ᱠᱚᱣᱟᱜ ᱢᱤᱫ ᱢᱚᱛ ᱵᱟᱹᱱᱩᱜᱼᱟ᱾ ᱟᱨ ᱟᱹᱫᱤᱵᱟᱹᱥᱤ ᱮᱠᱚᱨᱰ ᱨᱮᱭᱟᱜ ᱦᱚᱸ ᱢᱟᱨᱟᱝ ᱠᱚᱱᱴᱨᱤᱵᱤᱭᱩᱥᱚᱱ ᱢᱮᱱᱟᱜᱼᱟ ᱢᱮᱱᱛᱮᱧ ᱢᱮᱱ ᱫᱟᱲᱮᱭᱟᱜᱼᱟ, ᱥᱟᱱᱛᱟᱲ ᱠᱚ ᱪᱟ ᱡᱟᱹᱛᱤ ᱢᱮᱱ ᱦᱚᱪᱚ ᱠᱚ ᱨᱮᱭᱟᱜ᱾ ᱚᱱᱟ ᱨᱮᱭᱟᱜ ᱯᱟᱹᱦᱤᱞ ᱫᱚᱯᱷᱟ ᱨᱮᱜᱮ ᱥᱟᱱᱛᱟᱲ ᱠᱚ ᱥᱟᱭ ᱥᱟᱭ ᱵᱚᱪᱷᱚᱨ ᱠᱷᱚᱱ ᱪᱟ ᱵᱟᱜᱟᱱ ᱨᱮᱠᱚ ᱠᱟᱹᱢᱤ ᱟᱹᱜᱩ ᱠᱚ ᱠᱟᱱᱟ ᱠᱚ ᱢᱮᱱᱛᱮ ᱩᱯᱨᱩᱢ ᱮᱢ ᱟᱠᱟᱱᱟ᱾ ᱟᱨ ᱥᱤᱜᱽᱱᱮᱴᱚᱨᱤᱥ ᱠᱚ ᱦᱮᱡ ᱠᱟᱛᱮ ᱨᱚᱲ ᱠᱚ ᱮᱦᱚᱵ ᱮᱱᱟ ᱡᱮ ᱟᱥᱟᱢ ᱨᱮᱱ ᱟᱹᱫᱤᱵᱟᱹᱥᱤ ᱠᱚ ᱟᱹᱫᱤᱵᱟᱹᱥᱤ ᱠᱚ ᱠᱟᱱᱟ ᱠᱚ ᱢᱮᱱᱛᱮ ᱪᱟ ᱡᱟᱹᱛᱤ ᱢᱮᱱ ᱛᱟᱠᱚ ᱫᱚ ᱮᱠᱟᱞ ᱛᱮ ᱪᱟᱵᱟ ᱩᱛᱟᱹᱨ᱾ ᱚᱱᱠᱟ ᱪᱟᱵᱟᱭᱮᱱ ᱠᱷᱟᱱ ᱥᱟᱱᱛᱟᱲ ᱠᱚᱣᱟᱜ ᱠᱟᱥᱴ ᱥᱟᱨᱴᱤᱯᱷᱤᱠᱮᱴ ᱨᱮ ᱴᱤ ᱴᱨᱟᱭᱤᱵ, ᱴᱤ ᱴᱨᱟᱭᱤᱵ ᱥᱮ ᱮᱠᱥ ᱴᱤ ᱴᱨᱟᱭᱤᱵ ᱫᱚ ᱪᱮᱫᱟᱜ ᱠᱚ ᱚᱞ ᱮᱫᱟ? ᱥᱟᱱᱛᱟᱲ ᱥᱚᱢᱟᱡᱽ ᱨᱮ ᱚᱞᱚᱜ ᱯᱟᱲᱦᱟᱜ ᱦᱚᱲ ᱠᱷᱚᱱ ᱵᱟᱹᱲᱛᱤ ᱵᱟᱝ ᱚᱞᱚᱜ ᱯᱟᱲᱦᱟᱜ ᱦᱚᱲ ᱜᱮ ᱢᱮᱱᱟᱜ ᱠᱚ ᱠᱷᱟᱹᱛᱤᱨ ᱱᱚᱝᱠᱟ ᱮᱲᱮ ᱠᱚ ᱨᱚᱲ ᱫᱟᱲᱮᱭᱟᱜ ᱠᱟᱱᱟ᱾ ᱱᱚᱣᱟ ᱮᱠᱚᱨᱰ ᱥᱮᱫ ᱛᱮ ᱟᱥᱟᱢ ᱥᱚᱨᱠᱟᱨ ᱢᱤᱫ ᱠᱮᱴᱮᱡ ᱫᱟᱲᱮᱭ ᱧᱟᱢ ᱠᱮᱫᱟ ᱥᱟᱱᱛᱟᱲ ᱠᱚᱦᱚᱸ ᱴᱤ ᱴᱨᱟᱭᱤᱵ ᱢᱮᱛᱟ ᱠᱚ ᱞᱟᱹᱜᱤᱫ᱾ ᱫᱮᱥᱮ ᱵᱚᱱ ᱯᱟᱹᱦᱤᱞ ᱛᱮᱭᱟᱜ ᱱᱩᱠᱩ ᱮᱠᱚᱨᱰ ᱥᱟᱭᱤᱱ ᱞᱟᱦᱟ ᱨᱮᱭᱟᱜ ᱢᱤᱴᱤᱝ ᱨᱮᱠᱚ ᱨᱚᱲᱮᱫ ᱠᱟᱱᱟ ᱡᱮ ᱴᱤ ᱴᱨᱟᱭᱤᱵ ᱞᱮᱠᱟ ᱛᱮᱜᱮ ᱥᱟᱭᱤᱱ ᱞᱮᱠᱷᱟᱱ ᱱᱚᱣᱟ ᱮᱠᱚᱨᱰ ᱫᱚ ᱢᱚᱡᱽ ᱦᱩᱭ ᱠᱚᱜᱼᱟ, ᱟᱨ ᱚᱱᱟ ᱛᱮᱜᱮ ᱚᱱᱠᱟ ᱫᱚᱠᱚ ᱥᱟᱭᱤᱱ ᱟᱠᱟᱫᱟ᱾ ᱟᱨ ᱱᱚᱣᱟ ᱮᱠᱚᱨᱰ ᱥᱮᱫ ᱛᱮ ᱟᱥᱟᱢ ᱥᱚᱨᱠᱟᱨ ᱢᱤᱫ ᱠᱮᱴᱮᱡ ᱫᱟᱲᱮᱭ ᱧᱟᱢ᱾ ᱟᱨ ᱱᱤᱛᱚᱜ ᱡᱟᱦᱟᱸᱭ ᱯᱨᱚᱴᱮᱥᱴᱟ, ᱚᱱᱟ ᱯᱨᱚᱴᱮᱥᱴ ᱫᱩᱨᱵᱚᱞ ᱞᱟᱹᱜᱤᱫ ᱥᱚᱨᱠᱟᱨ ᱨᱮᱱ ᱠᱚ ᱟᱨ ᱟᱵᱚᱨᱮᱱ ᱞᱤᱰᱟᱨᱥ ᱠᱚᱦᱚᱸ ᱫᱷᱚᱨᱚᱢ ᱨᱮᱭᱟᱜ ᱵᱷᱮᱫᱟᱵᱷᱮᱫ ᱠᱚ ᱟᱹᱜᱩ ᱟᱫᱮᱨ ᱮᱫᱟ᱾ ᱱᱚᱣᱟ ᱪᱮᱫ ᱞᱮᱠᱟ ᱛᱮ ᱦᱚᱲ ᱠᱚ ᱵᱷᱤᱸᱫᱟᱹᱲᱮᱫ ᱠᱚᱣᱟ, ᱚᱱᱟ ᱨᱮᱭᱟᱜ ᱨᱮᱠᱚᱨᱰ ᱵᱚᱱ ᱟᱸᱡᱚᱢ ᱛᱟᱵᱚᱱ ᱯᱮ᱾ ᱠᱩᱨᱩᱥ ᱦᱚᱸᱠᱚ ᱤᱫᱤᱭᱮᱫ ᱠᱚᱣᱟ, ᱠᱩᱨᱩᱥ᱾ ᱚᱱᱟ ᱠᱩᱨᱩᱥ ᱠᱚ ᱤᱫᱤᱭᱟ, ᱠᱩᱨᱩᱥ ᱨᱮ ᱡᱤᱥᱩ ᱯᱷᱳᱴᱳ ᱠᱚ ᱞᱟᱴᱠᱟᱣᱟ, ᱟᱨ ᱚᱱᱟ ᱡᱮᱢᱚᱱ ᱦᱚᱲ ᱦᱚᱲ ᱠᱚ ᱜᱚᱜ ᱤᱫᱤ᱾ ᱦᱳᱭ᱾ ᱚᱱᱟ ᱪᱟᱯᱲᱟ ᱰᱨᱟᱢ᱾ ᱪᱟᱯᱲᱟ ᱰᱨᱟᱢ ᱠᱚ ᱤᱫᱤ ᱠᱮᱜᱼᱟ, ᱛᱩᱢᱫᱟᱜ ᱴᱟᱢᱟᱠ ᱫᱚ ᱵᱟᱝ᱾ ᱚᱱᱠᱟ ᱟᱫᱚ ᱢᱟᱱᱟ ᱠᱟᱢ ᱠᱟᱱᱟ, ᱟᱞᱚᱯᱮ ᱪᱟᱞᱟᱜᱼᱟ ᱵᱤᱫᱤᱱ ᱠᱚ᱾ ᱞᱟᱹᱭᱟᱭ ᱢᱮ, ᱜᱟᱭᱵᱩᱲᱟ ᱦᱚᱸ ᱞᱟᱹᱭᱟᱭ ᱢᱮ, ᱦᱟᱱᱟ ᱢᱩᱪᱟᱹᱫ ᱨᱮᱱ ᱢᱟᱨᱟᱝ ᱵᱟᱭ ᱞᱟᱹᱭ ᱟᱞᱮ ᱠᱟᱱᱟ, ᱟᱞᱚᱯᱮ ᱪᱟᱞᱟᱜᱼᱟ ᱵᱤᱫᱤᱱ ᱦᱚᱸ᱾ ᱚᱠᱚᱭ ᱠᱚᱢ ᱞᱟᱹᱭ ᱟᱠᱚ ᱠᱟᱱᱟ, ᱞᱟᱹᱭ ᱟᱠᱚ ᱢᱮ, ᱵᱚᱞᱮ ᱱᱩᱭ ᱢᱮᱛᱟ ᱞᱮ ᱠᱟᱱᱟ, ᱟᱞᱚᱯᱮ ᱪᱟᱞᱟᱜᱼᱟ᱾ ᱚᱱᱟ ᱵᱷᱤᱛᱨᱤ ᱠᱟᱛᱷᱟ ᱵᱩᱡᱷᱟᱹᱣ ᱢᱮ ᱱᱟᱦᱟᱜ, ᱵᱟᱢ ᱪᱮᱫ ᱟᱠᱟᱫ, ᱟᱢ ᱫᱚ ᱜᱤᱫᱽᱨᱟᱹ ᱦᱚᱲ ᱠᱟᱱᱟᱢ, ᱵᱟᱢ ᱪᱮᱫ ᱟᱠᱟᱫ᱾ ᱦᱮᱸ, ᱢᱟ ᱴᱷᱤᱠ ᱜᱮᱭᱟ᱾ ᱦᱳᱭ, ᱟᱞᱚᱢ ᱪᱟᱞᱟᱜᱼᱟ᱾ ᱨᱟᱡᱟ ᱨᱟᱢ ᱦᱚᱸ ᱵᱟᱭ ᱪᱟᱞᱟᱜᱼᱟ᱾ ᱦᱮᱸ᱾ ᱴᱷᱤᱠ ᱜᱮᱭᱟ᱾ ᱴᱷᱤᱠ ᱜᱮᱭᱟᱧ ᱢᱟᱱᱟ ᱠᱟᱢ ᱠᱟᱱᱟ, ᱱᱤᱭᱟᱹ ᱜᱮ ᱜᱚᱴᱟ ᱜᱮᱠᱚ ᱵᱟᱯᱟᱲᱟ ᱦᱚᱪᱚᱭᱮᱱᱟ ᱵᱤᱫᱤᱱ ᱦᱚᱲ ᱫᱚ᱾ ᱟᱫᱚ ᱚᱠᱚᱭ ᱵᱟᱭ ᱵᱩᱡᱷᱟᱹᱣ ᱠᱷᱟᱡ ᱫᱚ ᱢᱟ ᱪᱟᱞᱟᱣ ᱦᱚᱪᱚᱣᱟᱭ, ᱪᱤᱠᱟᱹᱭᱟ ᱮᱱᱛᱮᱫ, ᱵᱟᱝ ᱵᱩᱡᱷᱟᱹᱣ ᱫᱚ᱾ ᱜᱚᱴᱟ ᱜᱮᱠᱚ ᱢᱟᱱᱟ ᱦᱚᱪᱚ ᱠᱟᱱᱟ ᱟᱛᱳ ᱟᱛᱳ, ᱵᱷᱤᱛᱨᱤ ᱵᱷᱤᱛᱨᱤ ᱛᱮ᱾ ᱦᱟᱱᱛᱮ ᱵᱷᱚᱜᱚᱱ ᱴᱚᱞᱟ, ᱥᱟᱞᱵᱟᱲᱤ, ᱜᱚᱢᱱᱟ ᱦᱚᱸ, ᱩᱱᱠᱩ ᱯᱟᱱᱵᱟᱲᱤ, ᱩᱱᱠᱩ ᱦᱚᱸᱠᱚ ᱵᱟᱠᱚ ᱪᱟᱞᱟᱜᱼᱟ ᱢᱮᱱᱛᱮ ᱱᱤᱛ ᱜᱮᱠᱚ ᱢᱤᱴᱤᱝ ᱠᱮᱫᱟ᱾ ᱟᱨ ᱟᱵᱚ ᱴᱷᱮᱱ ᱦᱚᱸ ᱮᱱᱟᱱᱮ ᱞᱟᱹᱭ ᱞᱮᱫᱟ ᱢᱟᱹᱡᱷᱤ ᱦᱟᱲᱟᱢ, ᱱᱤᱛᱚᱜ ᱵᱤᱫᱤᱱ ᱦᱚᱲ ᱫᱚ ᱡᱚᱛᱚ ᱠᱚ ᱵᱟᱯᱟᱰᱟᱭ ᱪᱟᱵᱟ ᱦᱚᱪᱚᱭᱮᱱᱟ, ᱡᱮ ᱵᱤᱫᱤᱱ ᱦᱚᱲ ᱫᱚ ᱵᱟᱝ ᱪᱟᱞᱟᱜᱼᱟ ᱢᱮᱱ ᱠᱟᱛᱮ᱾ ᱦᱮᱸ᱾ ᱟᱥᱩ ᱨᱮᱱ ᱥᱮᱱᱴᱨᱟᱞ ᱠᱚᱢᱤᱴᱤ ᱯᱨᱮᱥᱤᱰᱮᱱᱴ ᱦᱚᱸ ᱱᱚᱣᱟ ᱫᱚ ᱵᱟᱭ ᱵᱟᱰᱟᱭᱟ᱾ ᱱᱚᱰᱮ ᱱᱩᱭ ᱨᱤᱢᱟᱱ, ᱱᱩᱭ ᱤᱥᱟᱹᱭ ᱦᱚᱲ, ᱱᱩᱭ ᱨᱤᱢᱟᱱ, ᱱᱩᱭᱟᱜ ᱡᱷᱩᱞ, ᱩᱞᱵᱩᱞᱤᱭᱟᱹ ᱛᱮ ᱦᱚᱲ ᱫᱚ ᱤᱫᱤᱭᱮᱫ ᱠᱚᱣᱟ᱾ ᱯᱨᱚᱢᱳᱫ ᱵᱚᱲᱚ ᱴᱷᱮᱱ ᱠᱷᱚᱱ ᱛᱤᱱᱟᱹᱜ ᱞᱟᱠᱷ ᱴᱟᱠᱟ ᱪᱚᱝ ᱠᱚ ᱦᱟᱛᱟᱣ ᱟᱠᱟᱫᱼᱟ, ᱦᱳᱭ᱾ ᱛᱤᱱᱟᱹᱜ ᱠᱳᱴᱤ ᱴᱟᱠᱟ ᱠᱚ ᱦᱟᱛᱟᱣ ᱟᱠᱟᱫᱼᱟ, ᱚᱱᱟ ᱫᱚ ᱚᱠᱚᱭ ᱵᱟᱰᱟᱭᱟ ᱱᱩᱠᱩ? ᱟᱫᱚ ᱚᱱᱟᱛᱮ ᱚᱱᱮ ᱠᱚ ᱜᱟᱹᱰᱤ ᱜᱷᱚᱲᱟ ᱵᱟᱲᱟ ᱟᱠᱟᱱ, ᱚᱱᱟ ᱪᱤᱠᱟᱹᱛᱮ ᱨᱤᱱ ᱠᱚ ᱥᱳᱫᱷᱟ, ᱚᱱᱟ ᱠᱟᱱᱟ ᱠᱟᱛᱷᱟ ᱫᱚ᱾ ᱟᱨ ᱡᱮᱢᱚᱱ ᱟᱠᱚ ᱦᱚᱸ ᱚᱱᱮ ᱠᱷᱟᱹᱲᱤ ᱨᱮ ᱱᱤᱛᱚᱜ ᱫᱚ ᱟᱞᱚ ᱠᱚ ᱵᱚᱞᱚᱜᱼᱟ, ᱚᱱᱟ ᱢᱮᱱᱛᱮ ᱥᱚᱨᱠᱟᱨ ᱠᱚ ᱞᱟᱹᱭᱟ, ᱟᱞᱮ ᱫᱚ ᱚᱱᱠᱟᱱᱟᱜ ᱨᱮᱫᱚ ᱟᱞᱚᱢ ᱵᱷᱚᱨᱟᱣ ᱞᱮᱭᱟ᱾ ᱱᱤᱛᱚᱜ ᱩᱱᱠᱩ ᱠᱷᱟᱹᱲᱤ ᱨᱮ ᱧᱤᱨ ᱵᱚᱞᱚᱜ ᱞᱟᱹᱜᱤᱫ ᱛᱮ ᱰᱟᱦᱟᱨ ᱛᱷᱚᱲᱟ ᱜᱟᱱ ᱞᱮᱸᱡᱮᱨ ᱧᱚᱜ ᱟᱠᱟᱱ ᱛᱟᱠᱚᱣᱟ ᱛᱚ, ᱚᱱᱟ ᱞᱮᱠᱟᱛᱮ ᱩᱱᱠᱩ ᱫᱚ ᱚᱱᱟ ᱠᱚ ᱵᱤᱨᱳᱫᱟᱜ ᱠᱟᱱᱟ᱾ ᱟᱨ ᱚᱱᱟᱛᱮ ᱩᱱᱠᱩ ᱫᱚ ᱛᱮᱦᱮᱧ ᱫᱚ ᱟᱵᱚ ᱠᱚ ᱤᱫᱤ ᱵᱚᱱᱟ, ᱟᱵᱚ ᱠᱚ ᱵᱮᱵᱚᱦᱟᱨ ᱵᱚᱱᱟ ᱚᱸᱰᱮ ᱫᱚ᱾ ᱚᱱᱟᱛᱮ ᱢᱟᱱᱟ ᱠᱟᱱ ᱠᱟᱱᱟ, ᱟᱢ ᱦᱚᱸ ᱚᱱᱟ ᱠᱚ ᱥᱮᱫ ᱫᱚ ᱟᱞᱚ ᱱᱤᱛᱚᱜ ᱫᱚ᱾ ᱚᱠᱟ ᱦᱤᱞᱳᱜ ᱪᱟᱞᱟᱜ ᱡᱟᱹᱨᱩᱲᱟ, ᱮᱱ ᱦᱤᱞᱳᱜ ᱫᱚᱵᱚᱱ ᱪᱟᱞᱟᱜᱼᱟ᱾ ᱟᱯᱮ ᱠᱚᱫᱚ ᱛᱚ ᱵᱟᱯᱮ ᱵᱟᱰᱟᱭᱟ ᱵᱟᱝ? ᱴᱷᱤᱠ ᱜᱮᱭᱟ ᱢᱟ, ᱦᱮᱸ᱾ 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 ᱱᱚᱝᱠᱟ ᱞᱮᱠᱟ ᱠᱚ ᱟᱹᱜᱩᱭᱮᱫᱼᱟ ᱵᱷᱮᱫᱟᱵᱷᱮᱫ, ᱡᱮᱢᱚᱱ ᱟᱥᱟᱢ ᱨᱮᱱ ᱥᱟᱱᱛᱟᱞ ᱠᱚ ᱟᱞᱚ ᱠᱚ ᱢᱤᱫ ᱢᱚᱱ ᱫᱟᱲᱮᱭᱟᱜ ᱟᱨ ᱚᱱᱠᱟᱛᱮ ᱟᱠᱚᱣᱟᱜ ᱟᱹᱭᱫᱟᱹᱨᱤ ᱟᱞᱚ ᱠᱚ ᱦᱟᱛᱟᱣ ᱫᱟᱲᱮᱭᱟᱜ᱾ ᱮᱱᱛᱮ ᱟᱥᱟᱢ ᱨᱮ ᱥᱚᱨᱠᱟᱨ ᱥᱮ ᱮᱴᱟᱜ ᱯᱨᱚᱯᱷᱤᱴ ᱧᱟᱢ ᱡᱟᱹᱛ ᱠᱚᱠᱚ ᱵᱟᱰᱟᱭᱟ, ᱥᱟᱱᱛᱟᱞ ᱠᱚ ᱟᱠᱚᱣᱟᱜ ᱩᱯᱨᱩᱢ ᱥᱟᱱᱛᱟᱞ ᱢᱮᱱᱛᱮ ᱠᱚ ᱧᱟᱢ ᱠᱮᱫ ᱢᱟᱛᱨᱚ ᱚᱯᱷᱤᱥᱤᱭᱟᱞᱤ, ᱟᱨ ᱩᱱᱠᱩ ᱫᱚ ᱵᱟᱝ ᱠᱚ ᱫᱟᱨᱟᱢ ᱫᱟᱲᱮᱭᱟᱠᱚᱣᱟ, ᱟᱠᱚᱴ ᱫᱟᱲᱮᱭᱟᱠᱚᱣᱟ᱾ ᱟᱨ ᱚᱱᱟᱛᱮ ᱥᱚᱨᱠᱟᱨᱟᱜ ᱱᱚᱣᱟ ᱢᱟᱨᱟᱝ ᱯᱚᱞᱤᱴᱤᱠᱥ ᱠᱟᱱᱟ, ᱡᱮᱢᱚᱱ ᱥᱟᱱᱛᱟᱞ ᱠᱚ ᱟᱥᱟᱢ ᱨᱮ ᱩᱯᱨᱩᱢ ᱟᱞᱚ ᱠᱚ ᱧᱟᱢ ᱟᱨ ᱥᱤᱰᱩᱞ ᱴᱨᱟᱭᱤᱵᱽ ᱥᱟᱺᱜᱤᱧ ᱨᱮᱭᱟᱜ ᱠᱟᱛᱷᱟ ᱠᱟᱱ᱾ ᱚᱱᱟᱛᱮ ᱫᱩᱞᱟᱹᱲᱤᱭᱟᱹ ᱵᱚᱭᱦᱟ ᱠᱚ, ᱡᱟᱦᱟᱸᱭ ᱜᱮ ᱟᱵᱚᱣᱟᱜ ᱩᱯᱨᱩᱢ ᱧᱟᱢ ᱨᱮᱭᱟᱜ ᱟᱱᱫᱳᱞᱚᱱ ᱨᱮ ᱫᱷᱚᱨᱚᱢ ᱨᱮᱭᱟᱜ ᱵᱷᱮᱫᱟᱵᱷᱮᱫ ᱮ ᱟᱹᱜᱩᱭ, ᱩᱱᱤ ᱫᱚ ᱠᱷᱩᱫ ᱥᱟᱱᱛᱟᱞ ᱥᱚᱢᱟᱡᱽ ᱨᱮᱱ ᱵᱟᱹᱭᱨᱤ ᱠᱟᱱᱟᱭ᱾ ᱟᱨ ᱚᱱᱠᱟᱱ ᱠᱚᱣᱟᱜ ᱠᱟᱛᱷᱟ ᱫᱚ ᱟᱸᱡᱚᱢ ᱦᱚᱸ ᱵᱟᱝ ᱟᱸᱡᱚᱢ ᱡᱟᱹᱨᱩᱲᱟ᱾ ᱱᱤᱛᱚᱜ ᱟᱵᱚ ᱠᱚᱣᱟᱜ ᱚᱠᱟ ᱢᱮᱱ ᱨᱟᱭᱤᱴᱥ ᱠᱟᱱᱟ, ᱚᱱᱟ ᱞᱟᱹᱜᱤᱫ ᱠᱟᱹᱢᱤ ᱡᱟᱹᱨᱩᱲ ᱛᱟᱵᱚᱱᱟ᱾ ᱟᱨ ᱵᱟᱝᱠᱷᱟᱱ ᱟᱥᱟᱢ ᱨᱮᱱ ᱥᱟᱱᱛᱟᱞ ᱠᱚᱫᱚ ᱦᱟᱢᱮᱥᱟ ᱢᱤᱫ ᱜᱳᱞᱟᱢ ᱡᱟᱹᱛ ᱞᱮᱠᱟ ᱛᱮᱜᱮ ᱵᱚᱱ ᱛᱟᱦᱮᱱᱟ᱾ ᱟᱨ ᱛᱮᱦᱮᱧ ᱠᱷᱚᱱ 50 ᱠᱷᱚᱱ 100 ᱵᱚᱪᱷᱚᱨ ᱛᱟᱭᱚᱢ ᱢᱤᱫ ᱜᱳᱞᱟᱢ ᱞᱮᱠᱟ ᱟᱵᱚᱨᱮᱱ ᱛᱟᱭᱚᱢ ᱯᱤᱲᱦᱤ ᱨᱮᱱ ᱠᱚ ᱵᱮᱣᱦᱟᱨ ᱦᱚᱪᱚᱜᱼᱟ᱾ ᱱᱤᱛᱚᱜ ᱯᱷᱟᱭᱥᱟᱞᱟ ᱫᱚ ᱟᱯᱮᱭᱟᱜ ᱛᱤ ᱨᱮᱜᱮ ᱢᱮᱱᱟᱜᱼᱟ᱾ ᱫᱷᱚᱨᱚᱢ ᱨᱮᱭᱟᱜ ᱵᱷᱮᱫᱟᱵᱷᱮᱫ ᱟᱹᱜᱩᱭ ᱥᱮᱫ ᱛᱮ ᱥᱟᱱᱛᱟᱞ ᱠᱚ ᱦᱟᱹᱴᱤᱧᱚᱜᱼᱟ ᱵᱚᱱ ᱢᱮᱱᱮᱫᱟ, ᱥᱮ ᱥᱟᱱᱛᱟᱞ ᱥᱚᱢᱟᱡᱽ ᱨᱮᱱ ᱡᱚᱛᱚ ᱫᱷᱚᱨᱚᱢ ᱨᱮᱱ ᱠᱚ ᱢᱤᱫ ᱠᱟᱛᱮ ᱟᱵᱚᱣᱟᱜ ᱟᱥᱚᱞ ᱩᱯᱨᱩᱢ ᱟᱹᱜᱩᱭ ᱵᱚᱱ ᱢᱮᱱᱮᱫᱟ? ᱟᱯᱮᱭᱟᱜ ᱛᱤ ᱨᱮᱜᱮ ᱢᱮᱱᱟᱜᱼᱟ᱾ ᱮᱱᱛᱮ ᱫᱷᱚᱨᱚᱢ ᱞᱮᱠᱟ ᱛᱮᱵᱚᱱ ᱧᱮᱞ ᱞᱮᱠᱷᱟᱱ ᱥᱟᱱᱛᱟᱞ ᱠᱚ ᱛᱟᱞᱟᱨᱮ ᱜᱚᱴᱟ ᱵᱷᱟᱨᱚᱛ ᱫᱤᱥᱚᱢ ᱨᱮ ᱦᱤᱱᱫᱩ ᱫᱷᱚᱨᱚᱢ ᱨᱮ 63% ᱥᱟᱱᱛᱟᱞ ᱠᱚ ᱢᱮᱱᱟᱜ ᱠᱚᱣᱟ᱾ ᱯᱷᱳᱞᱠ ᱨᱤᱞᱤᱡᱚᱱ ᱥᱮ ᱵᱮᱫᱤᱱ ᱫᱷᱚᱨᱚᱢ ᱥᱮ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ, ᱚᱱᱟ 31% ᱢᱮᱱᱟᱜ ᱠᱚᱣᱟ ᱥᱟᱱᱛᱟᱞ ᱠᱚ᱾ ᱟᱨ ᱠᱷᱨᱤᱥᱴᱤᱭᱟᱱ ᱥᱮ ᱤᱥᱟᱹᱭ ᱫᱷᱚᱨᱚᱢ ᱨᱮ ᱢᱟᱛᱨᱚ 5% ᱥᱟᱱᱛᱟᱞ ᱠᱚ ᱢᱮᱱᱟᱜ ᱠᱚᱣᱟ, ᱣᱤᱠᱤᱯᱤᱰᱤᱭᱟ ᱞᱮᱠᱟᱛᱮ᱾ ᱟᱹᱰᱤ ᱩᱛᱟᱹᱨ ᱠᱚ ᱱᱤᱛᱚᱜ ᱠᱩᱠᱞᱤ ᱠᱚ ᱨᱟᱠᱟᱵᱟ ᱡᱮ ᱥᱟᱱᱛᱟᱞ ᱠᱚᱣᱟᱜ ᱟᱥᱚᱞ ᱩᱯᱨᱩᱢ ᱫᱚ ᱫᱷᱚᱨᱚᱢ ᱞᱮᱠᱟ ᱛᱮᱜᱮ ᱵᱟᱰᱟᱭᱚᱜᱼᱟ᱾ ᱛᱚᱵᱮ ᱚᱱᱠᱟᱱ ᱦᱩᱫᱤᱥᱟᱱ ᱠᱚ ᱞᱟᱹᱜᱤᱫ ᱫᱚ ᱱᱤᱭᱟᱹ ᱜᱤᱧ ᱢᱮᱱᱟ, ᱩᱱᱠᱩᱣᱟᱜ ᱵᱚᱦᱚᱜ ᱨᱮᱫᱚ ᱜᱩᱨᱤᱡ ᱢᱮᱱᱟᱜ ᱛᱟᱠᱚᱣᱟ᱾ ᱫᱷᱚᱨᱚᱢ ᱫᱚ ᱱᱤᱛᱟᱜ ᱫᱤᱱ ᱨᱮᱫᱚ ᱠᱚᱢᱤᱭᱩᱱᱤᱴᱤ ᱞᱮᱠᱟᱛᱮ ᱵᱟᱝ ᱠᱟᱛᱮ ᱤᱱᱰᱤᱵᱷᱤᱡᱩᱣᱟᱞ ᱨᱟᱭᱤᱴᱥ ᱞᱮᱠᱟᱛᱮ ᱧᱮᱞᱚᱜ ᱠᱟᱱᱟ᱾ ᱢᱤᱫ ᱤᱱᱰᱤᱵᱷᱤᱡᱩᱣᱟᱞ ᱨᱟᱭᱤᱴᱥ ᱚᱠᱚᱭ ᱚᱠᱟᱴᱟᱜ ᱮ ᱠᱩᱥᱤᱭᱟᱜ ᱠᱟᱱᱟ, ᱚᱱᱟ ᱨᱮ ᱛᱟᱦᱮᱱᱟ᱾ ᱟᱨ ᱡᱩᱫᱤ ᱠᱚᱢᱤᱭᱩᱱᱤᱴᱤ ᱨᱮᱭᱟᱜ ᱠᱟᱱ ᱠᱷᱟᱱ ᱫᱷᱚᱨᱚᱢ ᱜᱮ ᱩᱯᱨᱩᱢ, ᱛᱚᱵᱮ ᱰᱨᱮᱥ ᱠᱳᱰ ᱫᱚ ᱪᱮᱫᱟᱜ ᱵᱟᱵᱚᱱ ᱠᱚᱢᱤᱭᱩᱱᱤᱴᱤ ᱣᱟᱭᱤᱡ ᱫᱟ? ᱠᱩᱠᱞᱤ ᱨᱟᱠᱟᱵᱚᱜᱼᱟ, ᱥᱮ ᱵᱟᱝ? ᱰᱨᱮᱥ ᱠᱳᱰ ᱦᱚᱪᱚᱝ ᱥᱟᱱᱛᱟᱞ ᱠᱚᱣᱟᱜ ᱩᱯᱨᱩᱢ ᱠᱟᱱ᱾ ᱡᱩᱫᱤ ᱢᱤᱫ ᱫᱷᱚᱨᱚᱢ ᱜᱮ ᱥᱟᱱᱛᱟᱞ ᱠᱚᱨᱮ ᱛᱟᱦᱮᱸ ᱦᱚᱪᱚ ᱵᱚᱱ ᱢᱮᱱᱮᱫ ᱠᱷᱟᱱ, ᱯᱟᱹᱦᱤᱞ ᱨᱮ ᱫᱮᱞᱟ ᱥᱟᱱᱟᱢ ᱠᱚ ᱟᱵᱚ ᱟᱵᱚᱣᱟᱜ ᱰᱨᱮᱥ ᱦᱚᱨᱚᱜ ᱵᱚᱱ ᱮᱦᱚᱵᱟ, ᱠᱟᱹᱴᱤᱡ ᱜᱤᱫᱽᱨᱟᱹ ᱠᱷᱚᱱ ᱞᱟᱹᱴᱩ ᱥᱮᱬᱟ ᱦᱚᱲ ᱠᱚᱨᱮ ᱫᱷᱟᱹᱵᱤᱡ᱾ ᱮᱱᱛᱮ ᱥᱟᱱᱛᱟᱞ ᱠᱚᱣᱟᱜ ᱰᱨᱮᱥ ᱫᱚ ᱮᱠᱮᱱ ᱯᱟᱹᱧᱪᱤ ᱯᱟᱲᱦᱟᱴ ᱠᱟᱱᱟ ᱟᱨ ᱦᱮᱨᱮᱞ ᱠᱚ ᱞᱟᱹᱜᱤᱫ ᱫᱚ ᱯᱟᱹᱧᱪᱤ ᱰᱮᱸᱜᱟ᱾ ᱫᱷᱚᱨᱚᱢ ᱫᱚ ᱢᱤᱫ ᱡᱟᱹᱛ ᱨᱮᱭᱟᱜ ᱩᱯᱨᱩᱢ ᱫᱚ ᱵᱟᱝ ᱠᱟᱱᱟ, ᱵᱤᱪᱠᱚᱢ ᱢᱤᱫ ᱡᱟᱹᱛ ᱨᱮᱭᱟᱜ ᱩᱯᱨᱩᱢ ᱨᱮᱭᱟᱜ ᱢᱤᱫ ᱵᱷᱟᱜᱽ ᱠᱟᱱᱟ ᱫᱷᱚᱨᱚᱢ ᱫᱚ᱾ ᱴᱷᱤᱠ ᱚᱱᱠᱟ ᱞᱮᱠᱟᱜᱮ ᱰᱨᱮᱥ ᱠᱚᱴ ᱦᱚᱸ ᱢᱤᱫ ᱵᱷᱟᱜᱽ ᱠᱟᱱᱟ᱾ ᱨᱚᱲ ᱵᱷᱟᱥᱟ ᱦᱚᱸ ᱢᱤᱫ ᱯᱟᱴ ᱠᱟᱱᱟ ᱡᱟᱹᱛ ᱨᱮᱭᱟᱝ ᱩᱯᱨᱩᱢ ᱨᱮᱭᱟᱝ᱾ ᱯᱟᱹᱦᱤᱞ ᱥᱟᱱᱛᱟᱞ ᱠᱚ ᱛᱟᱞᱟᱨᱮ ᱢᱤᱫ ᱫᱷᱚᱨᱚᱢ ᱜᱮ ᱛᱟᱦᱮᱸ ᱠᱟᱱᱟ, ᱢᱟᱱᱮ ᱫᱚ ᱥᱟᱱᱛᱟᱞ ᱡᱟᱹᱛ ᱠᱚᱣᱟᱜ ᱫᱷᱚᱨᱚᱢ ᱫᱚ ᱢᱤᱫᱴᱮᱡ ᱜᱮ ᱛᱟᱦᱮᱸ ᱠᱟᱱ ᱛᱟᱠᱚᱣᱟ᱾ ᱟᱨ ᱫᱤᱱ ᱫᱤᱱ ᱛᱮ ᱫᱷᱚᱨᱚᱢ ᱨᱤᱯᱷᱚᱨᱢ ᱥᱮᱡ ᱞᱮᱠᱟᱛᱮ ᱥᱟᱱᱛᱟᱞ ᱠᱚᱨᱮ ᱟᱹᱰᱤ ᱩᱛᱟᱹᱨ ᱫᱷᱚᱨᱚᱢ ᱵᱚᱞᱚᱭᱮᱱᱟ᱾ ᱚᱱᱟᱛᱮ ᱱᱤᱛᱟᱜ ᱫᱤᱱ ᱨᱮ ᱥᱟᱱᱛᱟᱞ ᱠᱚᱣᱟᱜ ᱫᱷᱚᱨᱚᱢ ᱫᱚ ᱟᱭᱢᱟ ᱩᱛᱟᱹᱨ ᱢᱮᱱᱟᱜᱼᱟ᱾ ᱮᱱᱦᱚᱸ ᱩᱯᱨᱩᱢ ᱫᱚ ᱥᱟᱱᱛᱟᱞ ᱠᱟᱱᱟ᱾ ᱮᱠᱟᱞ ᱫᱷᱚᱨᱚᱢ ᱜᱮ ᱥᱟᱱᱛᱟᱞ ᱠᱚᱣᱟᱜ ᱩᱯᱨᱩᱢ ᱠᱟᱱ, ᱚᱱᱟ ᱢᱮᱱ ᱫᱚ ᱵᱟᱝ ᱥᱟᱡᱟᱜᱼᱟ᱾ ᱰᱨᱮᱥ ᱠᱳᱰ ᱦᱚᱸ ᱥᱟᱱᱛᱟᱞ ᱠᱚᱣᱟᱜ ᱩᱯᱨᱩᱢ ᱠᱟᱱ, ᱚᱱᱟ ᱫᱚ ᱵᱟᱝ ᱠᱟᱱᱟ᱾ ᱛᱤᱦᱤᱧ ᱡᱟᱦᱟᱸᱭ ᱡᱟᱦᱟᱸᱴᱟᱜ ᱰᱨᱮᱥ ᱜᱮᱵᱚᱱ ᱦᱚᱨᱚᱜ, ᱟᱵᱚᱣᱟᱜ ᱩᱯᱨᱩᱢ ᱫᱚ ᱯᱟᱹᱨᱤᱥ ᱛᱮ ᱵᱟᱰᱟᱭᱚᱜᱼᱟ᱾ ᱢᱩᱨᱢᱩ, ᱵᱟᱥᱠᱮ, ᱦᱮᱢᱵᱨᱚᱢ, ᱱᱚᱣᱟ ᱠᱟᱱᱟ ᱩᱯᱨᱩᱢ᱾ ᱰᱨᱮᱥ ᱠᱳᱰ ᱦᱚᱸ ᱥᱟᱱᱛᱟᱞ ᱠᱚᱣᱟᱜ ᱩᱯᱨᱩᱢ ᱨᱮᱭᱟᱜ ᱢᱤᱫ ᱯᱟᱨᱴ ᱠᱟᱱᱟ᱾ ᱟᱵᱚ ᱥᱟᱱᱛᱟᱞ ᱠᱚᱜᱮ ᱱᱤᱛᱟᱜ ᱡᱩᱜᱽ ᱨᱮ ᱵᱚᱫᱚᱞ ᱤᱫᱤ ᱦᱮᱡ ᱮᱱᱛᱮ ᱟᱵᱚ ᱢᱚᱰᱟᱨᱱ ᱢᱚᱰᱟᱨᱱ ᱰᱨᱮᱥ ᱵᱚᱱ ᱟᱯᱱᱟᱨ ᱠᱮᱫᱟ ᱟᱨ ᱵᱚᱱ ᱦᱚᱨᱚᱜ ᱮᱫᱟ᱾ ᱱᱤᱭᱟᱹ ᱠᱟᱛᱷᱟ ᱜᱮ ᱫᱷᱚᱨᱚᱢ ᱞᱟᱹᱜᱤᱫ ᱦᱚᱸᱵᱚᱱ ᱨᱚᱲ ᱫᱟᱲᱮᱭᱟᱜᱼᱟ᱾ ᱱᱤᱛᱚᱜ ᱡᱩᱫᱤ ᱢᱤᱫᱴᱟᱝ ᱫᱷᱚᱨᱚᱢ ᱠᱷᱟᱱ ᱢᱤᱫᱴᱟᱝ ᱰᱨᱮᱥ ᱠᱳᱰ ᱦᱚᱸᱵᱚᱱ ᱟᱹᱜᱩᱭ ᱢᱟ ᱫᱮᱞᱟ᱾ ᱡᱟᱣᱜᱮ ᱰᱮᱞᱤ ᱞᱟᱭᱤᱯᱷ ᱨᱮ ᱥᱮᱛᱟᱜ ᱟᱸᱜᱟ ᱛᱚᱨᱟ ᱠᱷᱚᱱ ᱴᱟᱣᱩᱱ ᱫᱟᱬᱟᱱ, ᱚᱯᱷᱤᱥ, ᱥᱠᱩᱞ, ᱠᱚᱞᱮᱡᱽ, ᱦᱟᱹᱴᱤᱭᱟᱹ, ᱚᱲᱟᱜ ᱨᱮ ᱱᱚᱣᱟ ᱟᱵᱚᱣᱟᱜ ᱰᱨᱮᱥ ᱠᱳᱰ ᱵᱮᱣᱦᱟᱨ ᱵᱚᱱ ᱮᱛᱚᱦᱚᱵ ᱢᱟᱲᱟᱝ ᱞᱮᱜᱮ᱾ ᱟᱨ ᱡᱟᱦᱟᱸᱭ ᱱᱚᱣᱟ ᱢᱮᱱᱮᱫᱼᱟ ᱡᱮ ᱢᱤᱫᱴᱟᱝ ᱡᱟᱹᱛ ᱨᱮ ᱢᱤᱫᱴᱟᱝ ᱫᱷᱚᱨᱚᱢ ᱜᱮ, ᱛᱚᱵᱮ ᱩᱱᱤ ᱦᱚᱲ ᱫᱚ ᱤᱱᱰᱤᱭᱟᱱ ᱠᱚᱱᱥᱴᱤᱴᱤᱭᱩᱥᱚᱱ ᱨᱮᱭᱟᱜ ᱟᱨᱴᱤᱠᱮᱞ 25 ᱠᱷᱚᱱ 28 ᱨᱮ ᱢᱮᱱᱟᱜ rights to freedom of religion ᱚᱱᱟᱭ ᱠᱟᱲᱜᱩᱭᱮᱫᱟ᱾